ᱢᱤᱫᱴᱟᱝ ᱚᱠᱛᱚ ᱛᱟᱦᱮᱸ ᱞᱮᱱᱟ, ᱟᱢ ᱡᱩᱫᱤ ᱟᱢᱟᱜ ᱵᱷᱟᱜᱮ ᱵᱷᱟᱜᱮ ᱠᱟᱛᱷᱟ ᱠᱚ ᱫᱷᱟᱹᱨᱛᱤᱯᱩᱨᱤ ᱨᱮᱱ ᱥᱟᱱᱟᱢ ᱦᱚᱲ ᱴᱷᱮᱱ ᱥᱮᱴᱮᱨ ᱦᱚᱪᱚ ᱨᱮᱱᱟᱜ ᱤᱪᱪᱷᱟᱹ ᱦᱮᱡ ᱞᱮᱱ ᱛᱟᱢ ᱠᱷᱟᱱ, you need permission from publishers, from media house, gatekeepers, ᱮᱢᱟᱱ ᱮᱢᱟᱱ ᱠᱚ ᱴᱷᱮᱱ᱾ ᱢᱮᱱᱠᱷᱟᱱ ᱱᱤᱛᱚᱜ ᱫᱤᱱ ᱨᱮᱫᱚ ᱚᱠᱚᱭ ᱴᱷᱮᱱ ᱦᱚᱸ ᱯᱟᱨᱢᱤᱥᱚᱱ ᱦᱟᱛᱟᱣ ᱵᱟᱝ ᱦᱩᱭᱩᱜ ᱛᱟᱢᱟ᱾ ᱠᱷᱟᱹᱞᱤ ᱟᱢᱟᱜ ᱢᱤᱫᱴᱮᱱ ᱥᱢᱟᱨᱴᱯᱷᱳᱱ ᱛᱟᱦᱮᱸ ᱞᱮᱱᱠᱷᱟᱱ ᱜᱮ you can reach the world, 'cause this is the era of content creation. ᱛᱤᱱᱟᱹᱜ ᱫᱤᱱ ᱯᱟᱨᱚᱢ ᱪᱟᱞᱟᱜ ᱠᱟᱱᱟ, ᱩᱱᱟᱹᱜ ᱜᱮ ᱫᱩᱱᱤᱭᱟᱹ ᱪᱮᱧᱡᱚᱜ ᱠᱟᱱᱟ᱾ ᱞᱟᱦᱟ ᱛᱮᱫᱚ ᱦᱚᱲ ᱱᱤᱭᱩᱡᱽ ᱯᱮᱯᱟᱨ, ᱢᱮᱜᱟᱡᱤᱱ ᱯᱟᱲᱦᱟᱣ ᱠᱚ ᱠᱩᱥᱤᱭᱟᱜ ᱠᱟᱱ ᱛᱟᱦᱮᱱᱟ, ᱵᱟᱴ ᱱᱤᱛᱚᱜ ᱫᱚ ᱥᱮᱢ ᱩᱱᱤ ᱢᱟᱹᱱᱢᱤ ᱜᱮ ᱤᱭᱩᱴᱤᱭᱩᱵᱽ, ᱯᱷᱮᱥᱵᱩᱠ, ᱤᱱᱥᱴᱟ ᱨᱮ ᱵᱷᱤᱰᱤᱭᱳ ᱠᱚᱱᱴᱮᱱᱴ ᱮ ᱧᱮᱞ ᱮᱫᱟ᱾ ᱪᱮᱫᱟᱜ ᱥᱮ ᱯᱟᱲᱦᱟᱣ ᱠᱷᱚᱱ ᱫᱚ ᱵᱷᱤᱰᱤᱭᱳ ᱧᱮᱞ ᱠᱟᱛᱮ ᱡᱟᱦᱟᱱᱟᱜ ᱱᱚᱞᱮᱡᱽ ᱦᱟᱛᱟᱣ ᱟᱹᱰᱤ ᱤᱡᱤ ᱜᱮᱭᱟ᱾ ᱡᱮᱞᱮᱠᱟ ᱯᱷᱤᱡᱤᱠᱥ ᱨᱮᱱᱟᱜ ᱠᱳᱱᱳ ᱯᱨᱤᱱᱥᱤᱯᱟᱞ ᱵᱩᱠ ᱨᱮ ᱯᱟᱲᱦᱟᱣ ᱠᱟᱛᱮ ᱵᱩᱡᱽ ᱟᱨ ᱚᱱᱟ ᱥᱮᱢ ᱡᱤᱱᱤᱥ ᱜᱮ ᱵᱷᱤᱰᱤᱭᱳ ᱛᱷᱨᱩ ᱛᱮ ᱧᱮᱞ ᱠᱟᱛᱮ ᱵᱩᱡᱽ ᱨᱮ ᱟᱹᱰᱤ ᱰᱤᱯᱷᱟᱨᱮᱱᱥ ᱢᱮᱱᱟᱜ ᱟᱠᱟᱫᱟ᱾ ᱚᱱᱟ ᱠᱷᱟᱹᱛᱤᱨ ᱜᱮᱛᱚ ᱱᱮᱛᱟᱨ ᱫᱚ ᱠᱷᱟᱱ ᱥᱮᱨ ᱞᱮᱠᱟᱱ ᱢᱟᱪᱮᱫ ᱜᱚᱢᱠᱮ ᱠᱚ ᱟᱹᱰᱤ ᱠᱚ ᱯᱷᱮᱢᱟᱥ ᱟᱠᱟᱱᱟ᱾ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱤᱱᱴᱮᱱᱥᱮᱱ ᱥᱮ ᱢᱮᱱᱮᱫ ᱫᱚ ᱦᱩᱭᱩᱜ ᱠᱟᱱᱟ, ᱠᱚᱱᱴᱮᱱᱴ ᱠᱨᱤᱭᱮᱥᱚᱱ ᱨᱮ ᱟᱬᱜᱚᱱ ᱛᱟᱵᱚᱱ ᱯᱮ᱾ ᱱᱚᱣᱟ ᱜᱮ ᱱᱤᱛᱚᱜ ᱨᱮᱱᱟᱜ ᱯᱷᱤᱭᱩᱪᱟᱨ ᱠᱟᱱᱟ᱾ ᱡᱳᱨ ᱠᱟᱛᱮ ᱢᱟᱨᱮ ᱥᱠᱤᱞᱥ ᱠᱚ ᱟᱞᱚᱯᱮ ᱥᱮᱬᱟᱭᱟ᱾ ᱱᱚᱰᱮ ᱢᱟᱨᱮ ᱥᱠᱤᱞᱥ ᱢᱮᱱᱮᱫ ᱫᱚ basic computer course, typing, data entry ᱮᱢᱟᱱ ᱠᱚ᱾ ᱪᱮᱫᱟᱜ ᱥᱮ ᱱᱚᱣᱟ ᱨᱮᱱᱟᱜ ᱥᱟᱵᱥᱴᱤᱴᱤᱭᱩᱴ ᱩᱰᱩᱠ ᱟᱠᱟᱱᱟ᱾ ᱵᱩᱠ ᱨᱮᱱᱟᱜ ᱯᱮᱡᱽ ᱯᱷᱳᱴᱳ ᱠᱟᱛᱮ ᱟᱯᱞᱳᱰ ᱞᱮᱱᱠᱷᱟᱱ ᱜᱮ ᱟᱹᱰᱤ ᱢᱚᱡᱽ ᱥᱟᱺᱦᱤᱡ ᱮ ᱴᱟᱭᱤᱯ ᱟᱢᱟ, ᱚᱱᱟ ᱦᱚᱸ ᱟᱹᱰᱤ ᱠᱚᱢ ᱥᱚᱢᱚᱭ ᱛᱮᱜᱮ᱾ ᱥᱳ ᱱᱚᱣᱟ ᱥᱠᱤᱞᱥ ᱠᱚᱨᱮᱱᱟᱜ ᱰᱤᱢᱟᱱᱰ ᱫᱤᱱ ᱫᱤᱱ ᱛᱮ ᱠᱚᱢ ᱪᱟᱞᱟᱜ ᱠᱟᱱᱟ ᱟᱨ ᱟᱹᱰᱤ ᱞᱚᱜᱚᱱ ᱜᱮ ᱪᱟᱵᱟᱜᱼᱟ᱾ ᱤᱱᱴᱟᱨᱱᱮᱴ ᱨᱮᱱᱟᱜ ᱨᱮᱵᱷᱩᱞᱩᱥᱚᱱ ᱠᱷᱟᱹᱛᱤᱨ ᱟᱭᱢᱟ ᱚᱯᱚᱨᱪᱩᱱᱤᱴᱤᱥ ᱠᱚᱵᱚᱱ ᱧᱟᱢ ᱮᱫᱟ᱾ We are shifting from an industrial economy to a creator economy. ᱦᱚᱲ ᱫᱚ ᱱᱮᱛᱟᱨ ᱠᱷᱟᱹᱞᱤ ᱟᱢᱟᱜ ᱯᱨᱚᱰᱟᱠᱴᱥ ᱫᱚ ᱵᱟᱝ ᱠᱚ ᱦᱟᱛᱟᱣ ᱛᱟᱢᱟ ᱞᱟᱦᱟ ᱞᱮᱠᱟ ᱫᱚ᱾ They wants connection, they wants authenticity. ᱟᱨ ᱱᱚᱣᱟ ᱠᱚ ᱥᱟᱱᱟᱢᱟᱜ ᱜᱮ ᱯᱚᱥᱤᱵᱮᱞᱚᱜᱼᱟ ᱡᱚᱠᱷᱚᱱ ᱟᱢ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱠᱟᱛᱮ ᱵᱷᱤᱰᱤᱭᱳᱢ ᱵᱮᱱᱟᱣᱟ᱾ ᱟᱢ ᱵᱷᱟᱜᱮ ᱵᱨᱮᱱᱰ ᱵᱮᱱᱟᱣ ᱢᱮ, ᱵᱤᱡᱽᱱᱮᱥ ᱢᱮ, ᱤᱵᱷᱮᱱ ᱠᱤ ᱠᱳᱱᱳ ᱢᱩᱵᱷᱢᱮᱱᱴ ᱠᱚᱨᱟᱣ ᱢᱮ, content is the bridge between you and your audience. ᱟᱢᱟᱜ ᱮᱠᱴᱤᱵᱷᱤᱴᱤ ᱠᱚ ᱧᱮᱞ ᱠᱟᱛᱮ ᱜᱮ ᱟᱢᱨᱮᱱ ᱠᱟᱥᱴᱚᱢᱟᱨᱥ ᱮᱱᱰ ᱠᱞᱟᱭᱮᱱᱴᱥ ᱠᱚ ᱦᱤᱡᱩᱜᱼᱟ᱾ ᱚᱱᱟ ᱛᱮᱜᱮ ᱛᱚ ᱚᱞᱢᱳᱥᱴ ᱡᱷᱚᱛᱚ ᱠᱳᱢᱯᱟᱱᱤ ᱨᱮᱱ ᱥᱤᱤᱳ ᱜᱮ ᱱᱮᱛᱟᱨ ᱫᱚ ᱥᱳᱥᱟᱞ ᱢᱤᱰᱤᱭᱟ ᱨᱮ ᱮᱠᱴᱤᱵᱷᱞᱤ ᱵᱷᱤᱰᱤᱭᱳ ᱠᱚ ᱵᱮᱱᱟᱣ ᱮᱫᱟ᱾ Good content build trust and trust builds communities, communities build impact and income. ᱡᱩᱫᱤ ᱟᱵᱚ ᱟᱵᱚᱣᱟᱜ ᱟᱥᱯᱟᱥ ᱵᱚᱱ ᱧᱮᱞᱟ, ᱩᱱ ᱫᱚᱵᱚᱱ ᱵᱩᱡᱽ ᱫᱟᱲᱮᱭᱟᱜᱼᱟ, traditional job are changing, AI is rising. AI ᱠᱷᱟᱹᱛᱤᱨ ᱥᱤᱢᱯᱤᱞ ᱠᱟᱹᱢᱤ ᱠᱚ ᱞᱟᱹᱜᱤᱫ ᱚᱠᱚᱭ ᱦᱚᱸ ᱠᱟᱹᱣᱰᱤ ᱵᱟᱝ ᱮᱢ ᱥᱟᱱᱟᱭᱮᱫ ᱠᱚᱣᱟ᱾ But creativity, original voice, human connection, ᱱᱚᱣᱟ ᱠᱚᱫᱚ ᱩᱱᱟᱹᱜ ᱞᱚᱜᱚᱱ ᱵᱟᱝ ᱨᱤᱯᱞᱮᱥᱚᱜᱼᱟ᱾ That's your edge. Whether you are a student, a freelancer or a business owner, content creation is not optional, it's essential. ᱡᱩᱫᱤ ᱱᱚᱝᱠᱟᱢ ᱢᱚᱱᱮᱭᱮᱫ ᱠᱷᱟᱱ, ᱚᱠᱚᱭ ᱤᱧᱟᱹᱜ ᱵᱷᱤᱰᱤᱭᱳ ᱠᱚ ᱧᱮᱞᱟ ᱥᱮ ᱚᱠᱚᱭ ᱤᱧᱟᱹᱜ ᱠᱟᱛᱷᱟ ᱠᱚ ᱟᱸᱡᱚᱢ ᱛᱤᱧᱟ, ᱟᱞᱚᱢ ᱴᱮᱱᱥᱮᱱᱚᱜᱼᱟ᱾ ᱱᱩᱱ ᱢᱟᱨᱟᱝ ᱫᱷᱟᱹᱨᱛᱤᱯᱩᱨᱤ ᱨᱮ ᱡᱟᱦᱟᱸᱭ ᱵᱟᱝ ᱡᱟᱦᱟᱸᱭ ᱟᱢ ᱥᱟᱞᱟᱜ ᱠᱚ ᱨᱤᱞᱮᱴ ᱫᱟᱲᱮᱭᱟᱜᱼᱟ᱾ Someone will be inspired. ᱟᱨ ᱱᱚᱣᱟ ᱜᱮᱛᱚ ᱠᱚᱱᱴᱮᱱᱴ ᱠᱨᱤᱭᱮᱥᱚᱱ ᱨᱮᱱᱟᱜ ᱫᱟᱲᱮ ᱫᱚ᱾ ᱤᱧ ᱦᱚᱸ ᱟᱯᱮ ᱞᱮᱠᱟ ᱜᱮ ᱢᱤᱫ ᱫᱤᱱ ᱱᱚᱝᱠᱟᱧ ᱩᱭᱦᱟᱹᱨᱮᱫ ᱛᱟᱦᱮᱱᱟ, ᱵᱟᱴ ᱱᱤᱛᱚᱜ ᱫᱚ ᱥᱟᱱᱟᱢ ᱠᱚᱜᱮ ᱯᱮ ᱵᱩᱡᱽ ᱧᱟᱢ ᱫᱟᱲᱮᱭᱟᱜ ᱠᱟᱱᱟ, ᱚᱞᱤᱛᱩᱱ ᱨᱮ 1 ᱞᱟᱠᱷ ᱠᱷᱚᱱ ᱦᱚᱸ ᱡᱟᱹᱥᱛᱤ ᱯᱷᱚᱞᱳᱣᱟᱨᱥ ᱠᱚ ᱦᱩᱭ ᱠᱟᱱᱟ᱾ ᱵᱷᱟᱜᱮ ᱠᱮᱴᱟᱜᱚᱨᱤ ᱵᱟᱪᱷᱟᱣ ᱛᱩᱫ ᱠᱟᱛᱮ ᱛᱮᱦᱮᱧ ᱠᱷᱚᱱ ᱜᱮ ᱵᱷᱤᱰᱤᱭᱳ ᱵᱮᱱᱟᱣ ᱥᱴᱟᱨᱴ ᱢᱮ᱾ ᱥᱟᱱᱟᱢᱟᱜ ᱜᱮ ᱟᱹᱰᱤ ᱤᱡᱤ ᱜᱮᱭᱟ᱾ ᱢᱩᱪᱟᱹᱫ ᱨᱮ ᱟᱯᱮ ᱥᱟᱱᱟᱢ ᱠᱚᱴᱷᱮᱱ ᱨᱤᱠᱩᱭᱮᱥᱴ ᱛᱟᱦᱮᱱ ᱠᱟᱱᱟ, ᱡᱟᱦᱟᱸᱭ ᱠᱚ ᱥᱟᱹᱨᱤ ᱥᱟᱹᱨᱤ ᱜᱮ ᱠᱚᱱᱴᱮᱱᱴ ᱠᱨᱤᱭᱮᱥᱚᱱ ᱨᱮ ᱤᱱᱴᱟᱨᱮᱥᱴᱮᱰ ᱜᱮᱭᱟ ᱯᱮ, ᱞᱟᱛᱟᱨ ᱨᱮ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱚᱞ ᱛᱟᱵᱚᱱ ᱯᱮ, "I am interested." ᱥᱟᱶᱛᱮ ᱤᱭᱩᱴᱤᱭᱩᱵ ᱪᱮᱱᱮᱞ ᱢᱮᱱᱟᱜ ᱛᱟᱯᱮ ᱠᱷᱟᱱ ᱤᱭᱩᱴᱤᱭᱩᱵ ᱪᱮᱱᱮᱞ ᱨᱮᱱᱟᱜ ᱞᱤᱝᱠ ᱦᱚᱸ ᱮᱢ ᱛᱚᱨᱟᱭ ᱛᱟᱵᱚᱱ ᱯᱮ᱾ ᱟᱞᱮᱨᱮᱱ ᱴᱤᱢ ᱪᱮᱠ ᱛᱟᱯᱮᱭᱟ ᱠᱚ ᱚᱠᱟ ᱞᱮᱠᱟ ᱵᱮᱱᱟᱣ ᱦᱩᱭ ᱠᱟᱱ ᱛᱟᱯᱮᱭᱟ ᱥᱮ ᱵᱟᱝ᱾